ᱡᱚᱛᱚ ᱠᱚᱜᱮ ᱡᱚᱦᱟᱨ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱵᱚᱱ ᱧᱮᱞᱟ, ᱱᱤᱭᱟᱹ ᱵᱳᱭ ᱨᱮᱱᱟᱜ ᱯᱚᱨᱤᱪᱤᱛᱤ ᱵᱚᱱ ᱧᱮᱞᱟ, ᱱᱤᱭᱟᱹ ᱵᱳᱭ ᱨᱮᱱᱟᱜ ᱩᱯᱨᱩᱢ ᱵᱚᱱ ᱧᱮᱞᱟ᱾ ᱱᱤᱭᱟᱹ ᱵᱳᱭ ᱫᱚ ᱦᱩᱭᱩᱜ ᱠᱟᱱᱟ, ᱱᱚᱜᱼᱚᱭ ᱵᱚᱱ ᱧᱮᱞᱮᱫ ᱠᱟᱱ, ᱫᱮᱞᱟ ᱵᱚᱱ ᱪᱮᱫᱟ ᱚᱞᱪᱤᱠᱤ᱾ ᱵᱟᱝᱞᱟᱛᱮ ᱚᱠᱟ ᱫᱚ ᱚᱞ ᱦᱩᱭ ᱠᱟᱱᱟ, এসো সাঁওতালি বর্ণমালা শিখি। ᱱᱤᱭᱟᱹ ᱵᱳᱭ ᱨᱮᱵᱚᱱ ᱧᱮᱞ ᱠᱟᱜ ᱜᱮ, ᱱᱤᱭᱟᱹ ᱵᱳᱭ ᱨᱮ ᱪᱮᱫ ᱠᱚ ᱢᱮᱱᱟᱜᱼᱟ᱾ ᱱᱤᱭᱟᱹ ᱵᱳᱭ ᱫᱚ ᱯᱨᱚᱠᱟᱥ ᱠᱟᱱᱟ ᱥᱟᱶᱛᱟᱞᱤ ᱵᱷᱟᱥᱟ ও সংস্কৃতি উন্নয়ন ᱠᱚᱢᱤᱴᱤ, ᱵᱟᱝᱞᱟᱫᱮᱥ ᱠᱷᱚᱱ᱾ ᱟᱨ ᱱᱤᱭᱟᱹ ᱵᱳᱭ ᱨᱮᱵᱚᱱ ᱧᱮᱞᱟ ᱡᱮ ᱮᱦᱚᱵ ᱨᱮᱫᱚ ᱱᱚᱰᱮ ᱪᱷᱚᱵᱤ ᱟᱛᱮ ᱥᱟᱱᱛᱟᱞᱤ ᱡᱮᱜᱩᱞᱳ ᱪᱤᱠᱤ ᱠᱚ ᱢᱮᱱᱟᱜ, ᱚᱱᱟ ᱪᱤᱠᱤ ᱨᱮᱱᱟᱜ ᱩᱯᱨᱩᱢ ᱢᱮᱱᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱱᱤᱭᱟᱹ ᱠᱚ ᱪᱤᱠᱤ, ᱚᱠᱟᱴᱟᱜ ᱪᱤᱠᱤ ᱚᱠᱟ ᱠᱷᱚᱡ ᱦᱮᱡ ᱠᱟᱱᱟ, ᱚᱱᱟ ᱚᱠᱟ ᱞᱮᱠᱟᱭ ᱞᱟᱹᱭ ᱞᱮᱫ, ᱚᱱᱟ ᱞᱮᱠᱟ ᱜᱮ ᱱᱚᱰᱮ ᱪᱤᱛᱟᱹᱨ ᱠᱚ ᱮᱢ ᱨᱮᱱᱟᱜ ᱠᱩᱨᱩᱢᱩᱴᱩ ᱦᱩᱭ ᱠᱟᱱᱟ᱾ ᱡᱮᱢᱚᱱ ᱱᱚᱜᱼᱚᱭ ᱚ ᱪᱤᱠᱤ, ᱚ ᱪᱤᱠᱤ ᱫᱚ ᱦᱮᱡ ᱠᱟᱱᱟ ᱞᱚ ᱠᱷᱚᱡ᱾ ᱱᱚᱜᱼᱚᱭ ᱥᱮᱸᱜᱮᱞ ᱡᱩᱞᱩᱜ ᱨᱮᱱᱟᱜ ᱞᱚ ᱱᱚᱰᱮ ᱩᱫᱩᱜ ᱦᱩᱭ ᱠᱟᱱᱟ᱾ ᱛᱟᱨᱯᱚᱨ ᱱᱚᱜᱼᱚᱭ ᱚᱛ, ᱚᱛ ᱪᱤᱠᱤ ᱫᱚ ᱫᱷᱟᱹᱨᱛᱤ ᱥᱮ ᱚᱛ, ᱚᱛ ᱨᱮᱱᱟᱜ ᱪᱤᱛᱟᱹᱨ ᱠᱷᱚᱡ ᱦᱟᱛᱟᱣ ᱦᱩᱭ ᱠᱟᱱᱛᱮ ᱚᱛ ᱨᱮᱱᱟᱜ ᱪᱤᱛᱟᱹᱨ ᱢᱮᱱᱟᱜᱼᱟ᱾ ᱚᱱᱠᱟᱜᱮ ᱱᱚᱜᱼᱚᱭ ᱡᱚᱛᱚ ᱨᱮᱜᱮ ᱢᱮᱱᱟᱜᱼᱟ᱾ ᱱᱚᱰᱮ ᱤᱥ ᱵᱚᱱ ᱧᱮᱞ ᱮᱫᱟ, ᱤᱥ ᱱᱟᱦᱮᱞ ᱨᱮᱱᱟᱜ ᱤᱥ ᱛᱟᱦᱮᱱᱟ, ᱚᱱᱟ ᱪᱤᱛᱟᱹᱨ ᱠᱷᱚᱡ ᱜᱮ ᱱᱤᱭᱟᱹ ᱤᱥ ᱪᱤᱠᱤ ᱦᱮᱡ ᱠᱟᱱᱟ᱾ ᱚᱱᱟ ᱠᱟᱨᱚᱱ ᱛᱮ ᱤᱥ ᱨᱮᱱᱟᱜ ᱱᱟᱦᱮᱞ ᱨᱮᱱᱟᱜ ᱪᱷᱚᱵᱤ ᱥᱮ ᱪᱤᱛᱟᱹᱨ ᱮᱢ ᱦᱩᱭ ᱠᱟᱱᱟ᱾ ᱡᱚᱛᱚ ᱪᱤᱠᱤ ᱨᱮᱜᱮ ᱪᱷᱚᱵᱤ ᱮᱢ ᱢᱮᱱᱟᱜᱼᱟ ᱥᱮ ᱪᱤᱛᱟᱹᱨ ᱮᱢ ᱢᱮᱱᱟᱜᱼᱟ᱾ ᱱᱚᱰᱮ ᱵᱚᱱ ᱧᱮᱞᱟ ᱱᱚᱜᱼᱚᱭ ᱚᱱᱠᱟ ᱢᱩᱪᱟᱹᱫ ᱫᱷᱟᱹᱵᱤᱡ ᱪᱤᱛᱟᱹᱨ ᱠᱚ ᱢᱮᱱᱟᱜᱼᱟ᱾ ᱟᱨ ᱚᱠᱟ ᱠᱚ ᱪᱤᱠᱤ ᱥᱟᱛᱮ ᱡᱩᱨᱤ ᱠᱟᱛᱮ ᱪᱤᱛᱟᱹᱨ ᱡᱩᱫᱤ ᱵᱟᱝ ᱧᱟᱢ ᱠᱟᱱ ᱠᱷᱟᱡ, ᱚᱱᱟ ᱠᱚᱨᱮ ᱫᱚ ᱮᱴᱟᱜ ᱪᱤᱛᱟᱹᱨ ᱮᱢ ᱦᱩᱭ ᱠᱟᱛᱮ ᱟᱹᱲᱟᱹ ᱛᱮᱭᱟᱨ ᱦᱩᱭ ᱠᱟᱱᱟ, ᱡᱟᱛᱮ ᱚᱱᱟ ᱟᱹᱲᱟᱹ ᱥᱟᱛᱮ ᱚᱱᱟ ᱪᱤᱛᱟᱹᱨ ᱡᱩᱨᱤ ᱟᱨ ᱜᱤᱫᱽᱨᱟᱹ ᱠᱚᱠᱚ ᱫᱤᱥᱟᱹ ᱫᱚᱦᱚ ᱫᱟᱲᱮᱭᱟᱜ᱾ ᱚᱱᱠᱟᱛᱮ ᱧᱮᱞᱚᱜ ᱠᱟᱱᱟ ᱡᱮ ᱱᱤᱭᱟᱹ ᱪᱤᱠᱤ ᱫᱚ ᱟᱹᱰᱤ ᱩᱥᱟᱹᱨᱟ ᱟᱵᱚᱨᱮᱱ ᱜᱤᱫᱽᱨᱟᱹ ᱠᱚᱠᱚ ᱪᱮᱫ ᱫᱟᱲᱮᱭᱟᱜᱼᱟ, ᱥᱮ ᱡᱟᱦᱟᱸᱭ ᱜᱮ ᱪᱮᱫ ᱟᱹᱰᱤ ᱩᱥᱟᱹᱨᱟᱭ ᱪᱮᱫ ᱫᱟᱲᱮᱭᱟᱜᱼᱟ, ᱟᱹᱰᱤ ᱩᱥᱟᱹᱨᱟ ᱫᱤᱥᱟᱹ ᱛᱟᱦᱮᱱ ᱛᱟᱭᱟ᱾ ᱪᱤᱛᱟᱹᱨ ᱟᱨ ᱪᱤᱠᱤ, ᱪᱤᱛᱟᱹᱨ ᱟᱨ ᱱᱤᱭᱟᱹ ᱵᱚᱨᱱᱚ ᱠᱚ ᱡᱚᱛᱚ ᱨᱮᱱᱟᱜ ᱢᱤᱫᱴᱮᱱ ᱥᱚᱢᱯᱚᱨᱠᱚ ᱢᱮᱱᱟᱜᱼᱟ, ᱢᱤᱞ ᱢᱮᱱᱟᱜᱼᱟ᱾ ᱚᱱᱟ ᱢᱤᱞ ᱠᱟᱨᱚᱱ ᱛᱮ ᱡᱟᱦᱟᱸᱭ ᱜᱮ ᱱᱤᱭᱟᱹᱭ ᱯᱟᱲᱦᱟᱜ ᱟᱨ ᱡᱚᱠᱷᱚᱱ ᱚᱱᱟ ᱪᱷᱚᱵᱤᱭ ᱧᱮᱞᱟ, ᱪᱤᱛᱟᱹᱨᱮ ᱧᱮᱞᱟ, ᱛᱟᱦᱞᱮ ᱩᱱᱤ ᱫᱚ ᱟᱹᱰᱤ ᱩᱥᱟᱹᱨᱟ ᱚᱱᱟ ᱪᱤᱠᱤ ᱫᱚ ᱫᱤᱥᱟᱹ ᱛᱟᱦᱮᱱ ᱛᱟᱭᱟ᱾ ᱟᱨ ᱤᱱᱟᱹ ᱛᱟᱭᱚᱢ ᱱᱚᱰᱮ ᱢᱮᱱᱟᱜᱼᱟ, ᱱᱚᱰᱮ ᱢᱟ ᱡᱚᱛᱚ ᱢᱤᱫᱴᱮᱡ ᱢᱤᱫᱴᱮᱡ ᱠᱟᱛᱮ ᱞᱟᱹᱭ ᱤᱫᱤ ᱦᱩᱭ ᱠᱟᱱᱟ᱾ ᱱᱚᱰᱮ ᱫᱚ ᱥᱤᱨᱤᱭᱟᱞ ᱢᱮᱱᱴᱮᱱ ᱫᱚ ᱟᱹᱰᱤ ᱢᱚᱡᱽ ᱫᱚ ᱵᱟᱝ ᱦᱩᱭ ᱠᱟᱱᱟ᱾ ᱡᱮ ᱱᱚᱰᱮ ᱚ ᱮᱦᱚᱵ ᱠᱟᱱᱟ, ᱱᱤᱭᱟᱹ ᱫᱚ ᱱᱚᱰᱮ ᱢᱩᱪᱟᱹᱫᱚᱜᱼᱟ ᱚᱞ ᱨᱮ, ᱟᱨᱦᱚᱸ ᱮᱦᱚᱵ ᱠᱚᱜᱼᱟ ᱱᱚᱰᱮ ᱟ ᱠᱷᱚᱡ, ᱟᱫᱚ ᱟ ᱫᱚ ᱱᱚᱰᱮ ᱡᱟᱭᱜᱟ ᱵᱟᱝ ᱥᱟᱡᱟᱣ ᱞᱮᱱᱛᱮ ᱱᱚᱰᱮ ᱠᱷᱚᱡ ᱜᱮ ᱮᱦᱚᱵ ᱠᱟᱱᱟ᱾ ᱛᱚ ᱱᱚᱝᱠᱟ ᱢᱤᱫᱴᱮᱡ ᱢᱤᱫᱴᱮᱡ ᱛᱮ ᱪᱤᱠᱤ ᱪᱮᱫ ᱟᱠᱚ ᱞᱟᱹᱜᱤᱫ ᱛᱮ ᱱᱚᱝᱠᱟ ᱥᱟᱡᱟᱣ ᱢᱮᱱᱟᱜᱼᱟ, ᱢᱤᱫᱴᱮᱡ ᱛᱟᱭᱚᱢ ᱢᱤᱫᱴᱮᱡ᱾ ᱛᱚ ᱚᱱᱟᱜᱮ ᱢᱤᱫ ᱥᱟᱶᱛᱮ ᱱᱚᱰᱮ ᱥᱟᱡᱟᱣ ᱠᱟᱛᱮ ᱚᱱᱮ ᱱᱤᱭᱟᱹ ᱡᱟᱭᱜᱟ ᱫᱚ ᱚᱞ ᱪᱤᱠᱤ ᱥᱮ ᱟᱵᱚᱣᱟᱜ ᱥᱟᱱᱛᱟᱞᱤ ᱵᱚᱨᱱᱚᱢᱟᱞᱟ ᱨᱮᱱᱟᱜ ᱢᱤᱫ ᱥᱟᱶᱛᱮ ᱩᱫᱩᱜ ᱦᱩᱭ ᱠᱟᱱᱟ᱾ ᱱᱚᱰᱮ ᱢᱮᱱᱟᱜᱼᱟ ᱡᱚᱛᱚ ᱪᱤᱠᱤ, ᱱᱚᱰᱮ 35 ᱜᱚᱴᱮᱡ ᱪᱤᱠᱤ ᱱᱚᱰᱮ ᱢᱮᱱᱟᱜᱼᱟ᱾ ᱟᱨ ᱤᱱᱟᱹ ᱛᱟᱭᱚᱢ ᱱᱤᱭᱟᱹ ᱡᱟᱭᱜᱟ ᱫᱚ ᱱᱚᱰᱮ ᱧᱮᱞᱚᱜ ᱠᱟᱱᱟ ᱪᱤᱠᱤ ᱦᱟᱹᱴᱤᱧ ᱢᱮᱱᱟᱜᱼᱟ, ᱚᱠᱟ ᱪᱤᱠᱤ ᱪᱮᱫ ᱠᱟᱱᱟ, ᱢᱟᱱᱮ ᱪᱤᱠᱤ ᱨᱮᱱᱟᱜ ᱡᱮ ᱠᱮᱴᱟᱜᱚᱨᱤ ᱢᱮᱱᱟᱜᱼᱟ, ᱥᱨᱮᱱᱤ ᱵᱤᱱᱱᱟᱥ ᱢᱮᱱᱟᱜᱼᱟ, ᱚᱱᱟ ᱱᱚᱰᱮ ᱩᱫᱩᱜ ᱦᱩᱭ ᱠᱟᱱᱟ᱾ ᱤᱱᱟᱹ ᱛᱟᱭᱚᱢ ᱱᱚᱰᱮ ᱵᱚᱱ ᱧᱮᱞᱟ ᱡᱮ ᱢᱤᱫᱴᱮᱡ ᱟᱹᱲᱟᱹ ᱵᱮᱱᱟᱣ ᱞᱟᱹᱜᱤᱫ ᱛᱮ ᱪᱮᱫ ᱞᱮᱠᱟ ᱪᱤᱠᱤ ᱠᱚ ᱥᱟᱡᱟᱣ ᱦᱩᱭᱩᱜᱼᱟ, ᱥᱮ ᱢᱤᱫᱴᱮᱡ ᱪᱤᱠᱤ ᱛᱟᱭᱚᱢ ᱞᱟᱦᱟ ᱛᱟᱦᱮᱸ ᱠᱟᱛᱮ ᱪᱮᱫ ᱞᱮᱠᱟ ᱟᱲᱟᱝᱚᱜᱼᱟ, ᱚᱱᱟ ᱠᱚ ᱱᱚᱰᱮ ᱩᱫᱩᱜ ᱦᱩᱭ ᱠᱟᱱᱟ᱾ ᱨᱟᱦᱟ ᱪᱤᱠᱤ ᱛᱮ ᱟᱹᱭᱩᱨ ᱠᱟᱛᱮ ᱪᱮᱫ ᱞᱮᱠᱟ ᱟᱲᱟᱝᱚᱜᱼᱟ, ᱚᱱᱟ ᱧᱮᱞ ᱦᱩᱭ ᱠᱟᱱᱟ᱾ ᱛᱟᱨᱯᱚᱨᱮ ᱨᱟᱦᱟ ᱪᱤᱠᱤ ᱛᱮ ᱜᱟᱹᱭᱩᱨ ᱠᱟᱛᱮ ᱪᱮᱫ ᱞᱮᱠᱟ ᱟᱲᱟᱝᱚᱜᱼᱟ, ᱚᱱᱟ ᱠᱚ ᱩᱫᱩᱜ ᱦᱩᱭ ᱠᱟᱱᱟ᱾ ᱤᱱᱟᱹ ᱛᱟᱭᱚᱢ ᱱᱚᱰᱮ ᱩᱫᱩᱜ ᱦᱩᱭ ᱠᱟᱱᱟ ᱵᱟᱨ ᱪᱤᱠᱤ ᱨᱮᱱᱟᱜ ᱜᱟᱵᱟᱱ, ᱵᱟᱨ ᱪᱤᱠᱤ ᱛᱮ ᱚᱠᱟ ᱠᱚ ᱟᱹᱲᱟᱹ ᱪᱮᱫ ᱞᱮᱠᱟ ᱛᱮᱭᱟᱨᱚᱜᱼᱟ, ᱚᱱᱟ ᱠᱚ ᱱᱚᱰᱮ ᱩᱫᱩᱜ ᱦᱩᱭ ᱠᱟᱱᱟ᱾ ᱤᱱᱟᱹ ᱛᱟᱭᱚᱢ ᱱᱚᱰᱮ ᱦᱮᱡ ᱠᱟᱱᱟ ᱯᱮ ᱪᱤᱠᱤ ᱨᱮᱱᱟᱜ, ᱟᱨ ᱤᱱᱟᱹ ᱛᱟᱭᱚᱢ ᱦᱮᱡ ᱠᱟᱱᱟ ᱯᱩᱱ ᱪᱤᱠᱤ᱾ ᱚᱱᱠᱟ ᱠᱟᱛᱮ ᱱᱚᱰᱮ ᱢᱚᱬᱮ ᱪᱤᱠᱤ ᱛᱮ ᱟᱹᱲᱟᱹ ᱜᱟᱵᱟᱱ ᱫᱷᱟᱹᱵᱤᱡ ᱨᱮᱱᱟᱜ ᱢᱮᱱᱟᱜᱼᱟ᱾ ᱟᱨ ᱤᱱᱟᱹ ᱛᱟᱭᱚᱢ ᱛᱮ ᱱᱚᱰᱮ ᱛᱷᱚᱲᱟ ᱜᱟᱱ ᱜᱨᱟᱢᱟᱴᱤᱠᱮᱞ ᱢᱮᱱᱟᱜᱼᱟ, ᱡᱮᱴᱟ ᱫᱚ ᱚᱞ ᱪᱤᱠᱤ ᱛᱮ ᱚᱞ ᱥᱮ ᱟᱵᱚᱣᱟᱜ ᱥᱟᱱᱛᱟᱲ ᱪᱤᱠᱤ ᱛᱮ ᱚᱞ ᱞᱟᱹᱜᱤᱫ ᱫᱚ ᱮᱠᱟᱞᱛᱮ ᱵᱟᱰᱟᱭ ᱜᱮ ᱞᱟᱹᱠᱛᱤ ᱠᱟᱱᱟ᱾ ᱚᱱᱟ ᱫᱚ ᱦᱩᱭᱩᱜ ᱠᱟᱱᱟ ᱱᱚᱜᱼᱚᱭ ᱡᱮ ᱨᱟᱦᱟ ᱟᱲᱟᱝ ᱪᱤᱠᱤ ᱠᱚᱫᱚ ᱢᱤᱫ ᱥᱟᱶᱛᱮ ᱵᱟᱝ ᱵᱟᱹᱭᱥᱟᱹᱜᱼᱟ, ᱚᱱᱟ ᱨᱮᱱᱟᱜ ᱱᱚᱰᱮ ᱜᱮ ᱚᱞ ᱦᱩᱭ ᱠᱟᱱᱟ᱾ ᱤᱱᱟᱹ ᱛᱟᱭᱚᱢ ᱛᱮ ᱱᱚᱜᱼᱚᱭ ᱚᱠᱟ ᱠᱚ ᱪᱤᱠᱤ ᱚᱠᱟ ᱞᱮᱠᱟ ᱵᱮᱵᱚᱦᱟᱨᱚᱜᱼᱟ, ᱚᱱᱟ ᱨᱮᱱᱟᱜ ᱛᱷᱚᱲᱟ ᱜᱟᱱ ᱞᱟᱹᱭ ᱢᱮᱱᱟᱜᱼᱟ᱾ ᱱᱚᱰᱮ ᱳᱦ ᱨᱮᱱᱟᱜ ᱵᱮᱵᱚᱦᱟᱨ ᱢᱮᱱᱟᱜᱼᱟ, ᱢᱩ ᱴᱩᱰᱟᱹᱜ ᱨᱮᱱᱟᱜ, ᱜᱟᱹᱦᱞᱟᱹ ᱴᱩᱰᱟᱹᱜ ᱨᱮᱱᱟᱜ, ᱛᱟᱨ ᱢᱩ ᱜᱟᱹᱦᱞᱟᱹ ᱨᱮᱱᱟᱜ ᱱᱚᱰᱮ ᱵᱮᱵᱚᱦᱟᱨ ᱩᱫᱩᱜ ᱦᱩᱭ ᱠᱟᱱᱟ᱾ ᱤᱱᱟᱹ ᱛᱟᱭᱚᱢ ᱱᱚᱰᱮ ᱢᱮᱱᱟᱜᱼᱟ ᱨᱮᱞᱟ, ᱱᱚᱰᱮ ᱯᱷᱟᱨᱠᱟ, ᱛᱚ ᱚᱦᱚᱫ, ᱡᱚᱛᱚ ᱨᱮᱱᱟᱜ ᱜᱮ ᱢᱤᱫᱴᱮᱡ ᱵᱟᱨᱭᱟ ᱠᱟᱛᱮ ᱟᱹᱲᱟᱹ ᱛᱮᱭᱟᱨ ᱠᱟᱛᱮ ᱧᱮᱞ ᱦᱩᱭ ᱠᱟᱱᱟ ᱡᱮ ᱚᱠᱟᱴᱟᱜ ᱚᱠᱟ ᱞᱮᱠᱟ ᱵᱮᱵᱚᱦᱟᱨᱚᱜᱼᱟ᱾ ᱟᱨ ᱤᱱᱟᱹ ᱛᱟᱭᱚᱢ ᱨᱮ ᱱᱚᱰᱮ ᱫᱚ ᱮᱞᱠᱷᱟ ᱥᱮ ᱥᱚᱝᱠᱷᱟ, ᱡᱮᱴᱟ ᱱᱟᱢᱵᱟᱨ ᱵᱚᱱ ᱢᱮᱛᱟᱜᱼᱟ ᱤᱝᱞᱤᱥ ᱛᱮ, ᱚᱱᱟ ᱠᱚ ᱱᱚᱰᱮ ᱚᱞ ᱦᱩᱭ ᱠᱟᱱᱟ᱾ ᱟᱨ ᱱᱚᱰᱮ ᱫᱚ 20 ᱫᱷᱟᱹᱵᱤᱡ ᱚᱞ ᱦᱩᱭ ᱠᱟᱱᱟ, 20 ᱛᱟᱭᱚᱢ ᱫᱚ ᱱᱚᱛᱮ 100 ᱨᱮᱱᱟᱜ ᱦᱤᱥᱟᱹᱵ ᱮᱢ ᱦᱩᱭ ᱠᱟᱱᱟ᱾ ᱟᱨ ᱤᱱᱟᱹ ᱥᱟᱶᱛᱮ ᱱᱚᱰᱮ ᱛᱷᱚᱲᱟ ᱥᱟᱱᱛᱟᱞ ᱠᱚᱣᱟᱜ ᱟᱹᱨᱤᱪᱟᱹᱞᱤ ᱨᱤᱞᱮᱴᱮᱰ, ᱟᱨ ᱦᱚᱨᱚᱜ ᱯᱷᱳᱴᱳ ᱮᱢ ᱦᱩᱭ ᱠᱟᱱᱟ᱾ ᱟᱨ ᱤᱱᱟᱹ ᱛᱟᱭᱚᱢ ᱱᱚᱰᱮ ᱧᱮᱞᱚᱜ ᱠᱟᱱᱟ, ᱱᱚᱰᱮ ᱫᱚ ᱦᱩᱭᱩᱜ ᱠᱟᱱᱟ ᱥᱟᱱᱛᱟᱞᱤ ᱪᱤᱠᱤ ᱩᱥᱟᱹᱨᱟ ᱚᱞ ᱞᱟᱹᱜᱤᱫ ᱛᱮ ᱛᱤ ᱛᱮ ᱪᱮᱫ ᱞᱮᱠᱟ ᱩᱥᱟᱹᱨᱟ ᱵᱚᱱ ᱚᱞᱟ, ᱚᱱᱟ ᱱᱚᱰᱮ ᱮᱢ ᱦᱩᱭ ᱠᱟᱱᱟ᱾ ᱤᱱᱟᱹ ᱛᱟᱭᱚᱢ ᱫᱚ ᱪᱤᱠᱤ ᱨᱮᱱᱟᱜ ᱵᱮᱯᱟᱨ ᱛᱮᱫᱚ ᱪᱟᱵᱟᱭᱮᱱᱟ᱾ ᱤᱱᱟᱹ ᱛᱟᱭᱚᱢ ᱫᱚ ᱱᱚᱛᱮ ᱫᱚ ᱥᱟᱱᱛᱟᱲᱟᱜ ᱟᱹᱨᱤᱪᱟᱹᱞᱤ ᱠᱚ ᱱᱤᱭᱮ ᱥᱟᱡᱟᱣ ᱦᱩᱭ ᱠᱟᱱᱟ᱾ ᱡᱮᱢᱚᱱ ᱚᱸᱰᱮ ᱫᱚ ᱦᱩᱭᱩᱜ ᱠᱟᱱᱟ ᱯᱟᱹᱨᱤᱥ ᱠᱚ, ᱟᱵᱚ 12 ᱜᱚᱴᱮᱡ ᱯᱟᱹᱨᱤᱥ, ᱚᱱᱟ ᱯᱟᱹᱨᱤᱥ ᱨᱮᱱᱟᱜ ᱚᱠᱟ ᱯᱟᱹᱨᱤᱥ ᱨᱮᱱᱟᱜ ᱪᱮᱫ ᱠᱚ ᱠᱟᱹᱢᱤ ᱛᱟᱦᱮᱸ ᱠᱟᱱᱟ, ᱛᱚ ᱚᱠᱟ ᱯᱟᱹᱨᱤᱥ ᱨᱮᱱᱟᱜ ᱜᱟᱲ ᱪᱮᱫ ᱠᱚ ᱠᱟᱱᱟ, ᱚᱱᱟ ᱱᱚᱰᱮ ᱚᱞ ᱢᱮᱱᱟᱜᱼᱟ᱾ ᱤᱱᱟᱹ ᱛᱟᱭᱚᱢ ᱱᱚᱰᱮ ᱫᱚ ᱚᱞ ᱦᱩᱭ ᱠᱟᱱᱟ ᱥᱟᱱᱛᱟᱲ ᱠᱚᱣᱟᱜ ᱩᱯᱨᱩᱢ᱾ ᱱᱚᱰᱮ ᱥᱟᱱᱛᱟᱲ ᱠᱚᱣᱟᱜ ᱟᱹᱨᱤᱪᱟᱹᱞᱤ ᱠᱷᱚᱱ ᱮᱦᱚᱵ ᱠᱟᱛᱮ ᱱᱚᱰᱮ ᱯᱚᱨᱚᱵᱽ ᱠᱚ ᱢᱮᱱᱟᱜᱼᱟ, ᱵᱚᱸᱜᱟ ᱵᱩᱨᱩ ᱠᱚᱣᱟᱜ ᱧᱩᱛᱩᱢ ᱢᱮᱱᱟᱜᱼᱟ, ᱥᱟᱵ ᱥᱟᱯᱲᱟᱣ ᱠᱚ ᱨᱮᱱᱟᱜ ᱧᱩᱛᱩᱢ ᱢᱮᱱᱟᱜᱼᱟ᱾ ᱛᱟᱨᱯᱚᱨ ᱱᱚᱰᱮ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱧᱩᱛᱩᱢ ᱟᱨ ᱩᱱᱤᱭᱟᱜ ᱡᱟᱱᱟᱢ ᱟᱨ ᱵᱚᱸᱜᱟ ᱛᱟᱞᱟᱜ ᱨᱮᱱᱟᱜ ᱛᱟᱹᱨᱤᱠᱷ ᱱᱚᱰᱮ ᱚᱞ ᱢᱮᱱᱟᱜᱼᱟ᱾ ᱤᱱᱟᱹ ᱛᱟᱭᱚᱢ ᱢᱮᱱᱟᱜᱼᱟ, ᱱᱚᱰᱮ ᱵᱚᱱ ᱧᱮᱞ ᱮᱫᱟ ᱮᱭᱟᱭ ᱢᱟᱦᱟ ᱨᱮᱱᱟᱜ ᱧᱩᱛᱩᱢ ᱢᱮᱱᱟᱜᱼᱟ, ᱮᱭᱟᱭ ᱢᱟᱦᱟ ᱨᱮᱱᱟᱜ ᱧᱩᱛᱩᱢ ᱥᱟᱱᱛᱟᱲ ᱛᱮ᱾ ᱦᱮᱸ, ᱤᱱᱟᱹ ᱥᱟᱶ ᱥᱟᱶ ᱵᱟᱝᱞᱟ ᱛᱮᱦᱚᱸ ᱚᱞ ᱦᱩᱭ ᱠᱟᱱᱟ᱾ ᱚᱱᱟ ᱛᱟᱭᱚᱢ ᱱᱚᱰᱮ 12ᱴᱤ ᱢᱟᱥ, 12 ᱵᱚᱸᱜᱟ ᱨᱮᱱᱟᱜ ᱧᱩᱛᱩᱢ ᱱᱚᱰᱮ ᱢᱮᱱᱟᱜᱼᱟ ᱥᱟᱱᱛᱟᱲ ᱛᱮ, ᱚᱱᱟ ᱥᱟᱶᱛᱮ ᱛᱮ ᱵᱟᱝᱞᱟ ᱨᱮᱱᱟᱜ ᱦᱚᱸ ᱚᱞ ᱦᱩᱭ ᱠᱟᱱᱟ ᱵᱨᱮᱠᱮᱴ ᱨᱮ᱾ ᱟᱨ ᱤᱱᱟᱹ ᱛᱟᱭᱚᱢ ᱱᱚᱰᱮ ᱢᱮᱱᱟᱜᱼᱟ ᱛᱩᱨᱩᱭ ᱜᱚᱴᱮᱡ ᱨᱤᱛᱩ ᱨᱮᱱᱟᱜ ᱧᱩᱛᱩᱢ, ᱚᱱᱟ ᱧᱩᱛᱩᱢ ᱨᱮᱱᱟᱜ ᱵᱟᱝᱞᱟ ᱦᱚᱸ ᱱᱚᱰᱮ ᱚᱞ ᱦᱩᱭ ᱠᱟᱱᱟ ᱟᱨ ᱱᱚᱰᱮ ᱦᱚᱲ ᱛᱮᱦᱚᱸ ᱚᱞ ᱦᱩᱭ ᱠᱟᱱᱟ᱾ ᱟᱨ ᱤᱱᱟᱹ ᱛᱟᱭᱚᱢ ᱢᱩᱪᱟᱹᱫ ᱨᱮᱫᱚ ᱢᱮᱱᱟᱜᱼᱟ ᱚᱱᱚᱬᱦᱮ ᱥᱮ ᱪᱷᱚᱲᱟ᱾ ᱪᱷᱚᱲᱟ ᱱᱚᱰᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱮᱱᱟᱜᱼᱟ, ᱤᱱᱰᱤᱭᱟ ᱨᱮᱱ ᱫᱤᱞᱤᱯ ᱠᱤᱥᱠᱩᱣᱟᱜ ᱢᱮᱱᱟᱜᱼᱟ, ᱵᱟᱝᱞᱟ ᱫᱤᱥᱚᱢ ᱨᱮ ᱱᱚᱰᱮ ᱤᱧᱟᱹᱜ ᱚᱞ ᱢᱮᱱᱟᱜᱼᱟ, ᱥᱩᱵᱷᱟᱥ ᱢᱩᱨᱢᱩ, ᱛᱟᱨᱯᱚᱨ ᱱᱚᱰᱮ ᱦᱟᱵᱤᱞ ᱢᱟᱨᱰᱤᱭᱟᱜ ᱦᱚᱸ ᱢᱮᱱᱟᱜᱼᱟ᱾ ᱟᱨ ᱮᱠᱫᱚᱢ ᱢᱩᱪᱟᱹᱫ ᱨᱮᱫᱚ ᱢᱮᱱᱟᱜᱼᱟ ᱵᱟᱝᱞᱟ ᱫᱤᱥᱚᱢ ᱨᱮᱱᱟᱜ ᱡᱟᱹᱛᱤᱭᱟᱹᱨᱤ ᱥᱟᱛᱟᱢ ᱠᱚ᱾ ᱢᱩᱪᱟᱹᱫ ᱨᱮ ᱢᱤᱫᱴᱮᱡ ᱠᱟᱛᱷᱟ ᱞᱟᱹᱭ ᱡᱟᱹᱨᱩᱲ, ᱟᱫᱚ ᱪᱮᱫ ᱡᱮ ᱱᱤᱭᱟᱹ ᱵᱳᱭ ᱫᱚ ᱵᱟᱝᱞᱟ ᱫᱤᱥᱚᱢ ᱨᱮᱱᱟᱜ ᱠᱟᱛᱷᱟ ᱩᱭᱦᱟᱹᱨ ᱠᱟᱛᱮ, ᱵᱟᱝᱞᱟ ᱫᱤᱥᱚᱢ ᱨᱮᱱᱟᱜ ᱯᱨᱮᱠᱠᱷᱟᱯᱚᱴ ᱪᱤᱱᱛᱟᱹ ᱠᱟᱛᱮ ᱚᱞ ᱦᱩᱭ ᱠᱟᱱᱟ᱾ ᱚᱱᱟ ᱠᱟᱨᱚᱱ ᱛᱮ ᱱᱚᱰᱮ ᱥᱟᱱᱛᱟᱞᱤ ᱪᱤᱠᱤ ᱪᱮᱫ ᱞᱟᱹᱜᱤᱫ ᱛᱮ ᱱᱚᱜᱼᱚᱭ ᱥᱟᱱᱛᱟᱞᱤ ᱪᱤᱠᱤ ᱥᱟᱶ ᱥᱟᱶᱛᱮ ᱵᱟᱝᱞᱟ ᱪᱤᱠᱤ ᱨᱮᱱᱟᱜ ᱜᱚᱲᱚ ᱦᱟᱛᱟᱣ ᱦᱩᱭ ᱠᱟᱱᱟ᱾ ᱵᱟᱝᱞᱟ ᱪᱤᱠᱤ ᱛᱮ ᱱᱤᱭᱟᱹ ᱪᱤᱠᱤ ᱠᱚ ᱨᱮᱱᱟᱜ ᱟᱲᱟᱝ ᱥᱮ ᱩᱪᱪᱟᱨᱚᱱ ᱪᱮᱫ ᱞᱮᱠᱟ ᱦᱩᱭᱩᱜᱼᱟ, ᱚᱱᱟ ᱚᱞ ᱦᱩᱭ ᱠᱟᱱᱟ᱾ ᱮᱱ ᱨᱮᱦᱚᱸ ᱡᱚᱛᱚ ᱦᱚᱲ ᱴᱷᱮᱱ ᱱᱮᱦᱚᱨ ᱛᱟᱦᱮᱱᱟ ᱡᱮ ᱥᱟᱱᱛᱟᱲᱤ ᱪᱤᱠᱤ ᱫᱚ ᱵᱟᱝᱞᱟ ᱪᱤᱠᱤ ᱛᱮ 100% ᱫᱚ ᱵᱟᱝ ᱚᱞ ᱜᱟᱱᱚᱜᱼᱟ᱾ ᱥᱟᱱᱛᱟᱲᱤ ᱪᱤᱠᱤ ᱨᱮᱱᱟᱜ ᱟᱲᱟᱝ ᱡᱚᱛᱚ ᱫᱚ ᱵᱟᱝᱞᱟ ᱪᱤᱠᱤ ᱵᱟᱭ ᱥᱟᱵ ᱧᱟᱢ ᱨᱟᱠᱟᱵ ᱫᱟᱲᱮᱭᱟᱜᱼᱟ᱾ ᱚᱱᱟ ᱠᱟᱨᱚᱱ ᱛᱮ ᱱᱤᱭᱟᱹ ᱫᱚ ᱢᱚᱡᱽ ᱛᱮᱵᱚᱱ ᱪᱮᱫ ᱠᱷᱟᱡ ᱟᱵᱚ ᱢᱟᱪᱮᱫ ᱴᱷᱮᱡ ᱜᱚᱲᱚ ᱦᱟᱛᱟᱣ ᱜᱮ ᱞᱟᱜᱟᱣ ᱵᱚᱱᱟ᱾ ᱢᱟᱪᱮᱫ ᱥᱮ ᱥᱤᱠᱠᱷᱚᱠ ᱴᱷᱮᱡ ᱜᱚᱲᱚ ᱵᱮᱜᱚᱨ ᱛᱮ ᱟᱵᱚ ᱫᱚ ᱮᱠᱫᱚᱢ ᱡᱩᱛ ᱥᱟᱺᱦᱤᱡ ᱱᱤᱭᱟᱹ ᱥᱟᱱᱛᱟᱞᱤ ᱪᱤᱠᱤ ᱵᱟᱵᱚᱱ ᱪᱮᱫ ᱫᱟᱲᱮᱭᱟᱜᱼᱟ, ᱥᱮ ᱟᱵᱚᱣᱟᱜ ᱱᱤᱭᱟᱹ ᱵᱚᱨᱱᱚᱢᱟᱞᱟ ᱚᱞᱚᱜ ᱯᱟᱲᱦᱟᱜ ᱡᱩᱛ ᱥᱟᱺᱦᱤᱡ ᱛᱮ ᱵᱟᱵᱚᱱ ᱪᱮᱫ ᱫᱟᱲᱮᱭᱟᱜᱼᱟ᱾ ᱱᱤᱭᱟᱹ ᱵᱳᱭ ᱯᱟᱲᱦᱟᱣ ᱠᱟᱛᱮ ᱟᱥᱟᱜ ᱠᱟᱹᱱᱟᱹᱧ ᱚᱠᱚᱭ ᱮᱠᱫᱚᱢ ᱜᱮ ᱥᱟᱱᱛᱟᱞᱤ ᱪᱤᱠᱤ ᱵᱟᱭ ᱵᱟᱲᱟᱭ, ᱩᱱᱤ ᱦᱚᱸ ᱱᱤᱭᱟᱹ ᱡᱩᱫᱤ ᱵᱟᱝᱞᱟ ᱯᱟᱲᱦᱟᱜ ᱮ ᱵᱟᱲᱟᱭ ᱠᱷᱟᱡ, ᱩᱱᱤ ᱟᱡ ᱟᱡᱛᱮ ᱯᱟᱲᱦᱟᱣ ᱠᱟᱛᱮ ᱥᱟᱱᱛᱟᱞᱤ ᱪᱤᱠᱤ ᱧᱮᱞ ᱴᱷᱤᱠ ᱫᱟᱲᱮᱭᱟᱜᱼᱟ, ᱯᱟᱲᱦᱟᱣ ᱫᱟᱲᱮᱭᱟᱜᱼᱟᱭ, ᱚᱞ ᱫᱟᱲᱮᱭᱟᱜᱼᱟᱭ᱾ ᱢᱮᱱᱠᱷᱟᱱ ᱮᱠᱫᱚᱢ ᱡᱩᱛ ᱥᱟᱺᱦᱤᱡ ᱢᱚᱡᱽ ᱛᱮ ᱵᱟᱰᱟᱭ ᱞᱟᱹᱜᱤᱫ ᱛᱮ, ᱢᱚᱡᱽ ᱛᱮ ᱯᱟᱲᱦᱟᱜ ᱞᱟᱹᱜᱤᱫ ᱛᱮ ᱢᱟᱥᱴᱟᱨᱟᱜ ᱥᱮ ᱢᱟᱪᱮᱫᱟᱜ ᱜᱚᱲᱚ ᱫᱚ ᱦᱟᱛᱟᱣ ᱜᱮ ᱞᱟᱜᱟᱜᱼᱟ᱾ ᱢᱩᱪᱟᱹᱫ ᱨᱮ ᱡᱚᱛᱚ ᱠᱚᱴᱷᱮᱱ ᱱᱮᱦᱚᱨ ᱛᱟᱦᱮᱱᱟ, ᱱᱤᱭᱟᱹ ᱵᱳᱭ ᱵᱚᱱ ᱯᱟᱥᱱᱟᱣᱟ, ᱥᱟᱱᱛᱟᱞᱤ ᱪᱤᱠᱤ ᱵᱚᱱ ᱪᱮᱫᱟ, ᱥᱟᱱᱛᱟᱞᱤ ᱚᱞᱚᱜ ᱯᱟᱲᱦᱟᱜ ᱵᱚᱱ ᱪᱮᱫᱟ, ᱟᱵᱚ ᱵᱚᱱ ᱪᱮᱫᱟ, ᱮᱴᱟᱜ ᱦᱚᱲ ᱵᱚᱱ ᱪᱮᱫ ᱵᱚᱱ ᱜᱚᱲᱚ ᱟᱠᱚᱣᱟ᱾ ᱟᱵᱚᱣᱟᱜ ᱥᱟᱱᱛᱟᱞᱤ ᱯᱟᱹᱨᱥᱤ, ᱟᱵᱚᱣᱟᱜ ᱥᱟᱱᱛᱟᱞᱤ ᱚᱞ, ᱱᱤᱭᱟᱹ ᱵᱚᱱ ᱞᱟᱦᱟᱭᱟ, ᱦᱟᱨᱟ ᱵᱩᱨᱩᱭᱟᱵᱚᱱ᱾ ᱱᱤᱭᱟᱹ ᱜᱮ ᱤᱧᱟᱹᱜ ᱡᱚᱛᱚ ᱦᱚᱲ ᱴᱷᱮᱱ ᱱᱮᱦᱚᱨ᱾ ᱟᱨ ᱱᱤᱭᱟᱹ ᱢᱮᱱ ᱠᱟᱛᱮ ᱜᱮ ᱱᱤᱭᱟᱹ ᱵᱷᱤᱰᱤᱭᱳᱧ ᱢᱩᱪᱟᱹᱫ ᱮᱫᱟ᱾ ᱡᱚᱛᱚ ᱠᱚᱜᱮ ᱡᱚᱦᱟᱨ᱾